ᱜᱚᱜᱚ ᱵᱟᱵᱟ ᱞᱟᱹᱜᱤᱫ ᱱᱤᱭᱟᱹ ᱜᱮ ᱢᱮᱥᱮᱡᱽ ᱤᱧ ᱫᱚᱦᱚᱭᱮᱫᱟ ᱡᱮ ᱟᱵᱚ ᱡᱮ ᱚᱵᱚᱥᱛᱟ ᱨᱮ ᱢᱮᱱᱟᱜ ᱵᱚᱱᱟ, ᱛᱚ ᱱᱚᱝᱠᱟ ᱜᱤᱫᱽᱨᱟᱹ ᱵᱟᱝ ᱫᱚᱦᱚ ᱠᱟᱛᱮ ᱜᱤᱫᱽᱨᱟᱹ ᱛᱷᱚᱲᱟ ᱜᱟᱱ ᱞᱟᱦᱟ ᱤᱫᱤ ᱠᱚᱯᱮ ᱟᱨ ᱩᱱᱠᱩ ᱜᱟᱭᱤᱰ ᱠᱚᱯᱮ, ᱛᱟᱠᱤ ᱜᱤᱫᱽᱨᱟᱹ ᱟᱵᱚᱣᱟᱜ ᱠᱟᱞᱪᱟᱨᱟᱞ, ᱟᱵᱚᱣᱟᱜ ᱥᱚᱢᱟᱡᱽ ᱠᱚ ᱥᱟᱵ ᱫᱚᱦᱚᱭ, ᱛᱟᱠᱤ ᱩᱱᱠᱩᱣᱟᱜ ᱡᱤᱵᱚᱱ ᱨᱮ ᱱᱤᱛᱚᱜ ᱪᱮᱫ ᱞᱮᱠᱟ ᱠᱚᱥᱴᱚ ᱵᱚᱱ ᱪᱟᱞᱟᱜ ᱠᱟᱱᱟ, ᱚᱱᱠᱟ ᱠᱚᱥᱴᱚ ᱡᱟᱛᱮ ᱵᱟᱝ ᱦᱩᱭᱩᱜ᱾ ᱟᱥᱟᱢ ᱯᱚᱱᱚᱛ ᱨᱮ ᱱᱮᱥᱱᱟᱞ ᱴᱨᱟᱭᱵᱟᱞ ᱣᱮᱞᱯᱷᱮᱭᱟᱨ ᱥᱳᱥᱟᱭᱴᱤ ᱦᱚᱛᱮᱛᱮ ᱟᱹᱫᱤᱵᱟᱹᱥᱤ ᱦᱚᱲ ᱦᱚᱯᱚᱱ ᱨᱮᱱ ᱯᱟᱹᱴᱷᱩᱣᱟᱹ ᱜᱤᱫᱟᱹᱨ ᱠᱚ ᱞᱟᱹᱜᱤᱫ ᱨᱮᱢᱤᱰᱤᱭᱟᱞ ᱠᱞᱟᱥ ᱠᱟᱢ ᱯᱷᱨᱤ ᱠᱳᱪᱤᱝ ᱥᱮᱱᱴᱟᱨ ᱩᱰᱟᱹᱣ ᱥᱟᱹᱜᱩᱱ ᱮᱱᱟ᱾ ᱯᱚᱱᱚᱛ ᱨᱮᱭᱟᱜ ᱠᱳᱠᱲᱟᱡᱷᱟᱲ ᱡᱮᱞᱟ ᱜᱚᱥᱟᱭᱜᱟᱸᱣ ᱥᱟᱵ ᱰᱤᱵᱤᱥᱚᱱ ᱵᱟᱞᱟᱜᱟᱸᱣ ᱵᱟᱞᱟᱝ ᱯᱨᱮᱥᱵᱟᱭᱴᱮᱨᱤᱭᱟᱱ ᱢᱟᱣᱩᱱᱴᱮᱱ ᱡᱟᱹᱛᱤᱭᱚ ᱵᱤᱨᱫᱟᱹᱜᱟᱲ ᱨᱮ ᱱᱟᱨᱥᱟᱨᱤ ᱠᱞᱟᱥ ᱠᱷᱚᱱ 2 ᱠᱞᱟᱥ ᱦᱟᱹᱵᱤᱡ ᱯᱟᱹᱴᱷᱩᱣᱟᱹ ᱠᱚ ᱞᱟᱹᱜᱤᱫ ᱱᱮᱥᱱᱟᱞ ᱴᱨᱟᱭᱵᱟᱞ ᱣᱮᱞᱯᱷᱮᱭᱟᱨ ᱥᱳᱥᱟᱭᱴᱤ ᱦᱚᱛᱮᱛᱮ ᱯᱷᱨᱤ ᱨᱮᱢᱤᱰᱤᱭᱟᱞ ᱠᱞᱟᱥ ᱠᱟᱢ ᱠᱳᱪᱤᱝ ᱥᱮᱱᱴᱟᱨ ᱩᱰᱟᱹᱣ ᱥᱟᱹᱜᱩᱱ ᱠᱮᱫᱟ ᱱᱮᱥᱱᱟᱞ ᱴᱨᱟᱭᱵᱟᱞ ᱣᱮᱞᱯᱷᱮᱭᱟᱨ ᱥᱳᱥᱟᱭᱴᱤ ᱨᱮᱱ ᱯᱨᱮᱥᱤᱰᱮᱱᱴ ᱵᱤᱱᱚᱭ ᱢᱩᱨᱢᱩ᱾ ᱥᱟᱯᱲᱟᱣ ᱟᱠᱷᱲᱟ ᱨᱮ ᱵᱤᱨᱫᱟᱹᱜᱟᱲ ᱨᱮᱱ ᱯᱟᱹᱴᱷᱩᱣᱟᱹ ᱠᱚ ᱟᱠᱚᱣᱟᱜ ᱮᱱᱮᱡ ᱥᱮᱨᱮᱧ ᱠᱚ ᱩᱫᱩᱜ ᱥᱚᱫᱚᱨ ᱟᱠᱟᱫᱟ᱾ ᱚᱱᱟ ᱠᱟᱹᱢᱤ ᱦᱚᱨᱟ ᱨᱮ All Adivasi Students Association of Assam ᱨᱮᱱ ᱠᱟᱹᱢᱤᱭᱟᱹ ᱠᱚ ᱥᱟᱶᱛᱮ ᱯᱟᱹᱴᱷᱩᱣᱟᱹ ᱜᱤᱫᱟᱹᱨ ᱨᱮᱱ ᱟᱭᱳ ᱵᱟᱵᱟ ᱠᱚ ᱥᱮᱴᱮᱨ ᱠᱚ ᱛᱟᱦᱮᱸ ᱠᱟᱱᱟ᱾ ᱪᱚᱞᱚ ᱮᱱᱠᱷᱟᱱ ᱟᱞᱮ ᱨᱮᱱ ᱨᱤᱯᱳᱨᱴᱟᱨ ᱥᱤᱵᱞᱟᱞ ᱴᱩᱰᱩᱣᱟᱜ ᱨᱤᱯᱳᱨᱴ ᱵᱚᱱ ᱧᱮᱞ ᱞᱮᱜᱮ᱾ ᱡᱚᱦᱟᱨ, ᱤᱧᱟᱹᱜ ᱧᱩᱛᱩᱢ ᱫᱚ ᱥᱨᱤ ᱥᱚᱧᱡᱤᱛ ᱥᱚᱨᱮᱱ᱾ ᱤᱧ ᱫᱚ ᱵᱟᱞᱟᱝ ᱢᱟᱣᱩᱱᱴᱮᱱ ᱯᱨᱮᱥᱵᱤᱴᱮᱨᱤᱭᱟᱱ ᱡᱟᱹᱛᱤᱭᱚ ᱵᱤᱫᱽᱫᱟᱞᱚᱭ ᱨᱮᱱ ᱯᱨᱤᱱᱥᱤᱯᱟᱞ ᱠᱟᱹᱱᱟᱹᱧ᱾ ᱱᱤᱭᱟᱹ ᱜᱮ ᱤᱧᱟᱹᱜ ᱩᱯᱨᱩᱢ ᱫᱚ᱾ ᱱᱚᱣᱟ ᱫᱚ ᱡᱟᱹᱛᱤᱭᱚ ᱵᱤᱫᱽᱫᱟᱞᱚᱭ ᱠᱟᱱᱟ, ᱚᱦᱚᱢ ᱡᱟᱹᱛᱤᱭᱚ ᱵᱤᱫᱽᱫᱟᱞᱚᱭ ᱯᱚᱨᱤᱥᱚᱫᱽ᱾ ᱱᱚᱣᱟ ᱟᱱᱰᱟᱨ ᱨᱮ ᱠᱟᱨᱤᱠᱩᱞᱟᱢ ᱫᱚ ᱟᱞᱮ ᱞᱮ ᱞᱟᱦᱟᱭᱟ᱾ ᱪᱮᱫ ᱞᱮᱠᱟ ᱮᱴᱟᱜ ᱮᱴᱟᱜ ᱡᱟᱭᱜᱟ ᱨᱮ ᱥᱚᱝᱠᱚᱨᱟᱪᱟᱨᱡᱚ ᱥᱠᱩᱞ ᱠᱚ ᱢᱮᱱᱟᱜᱼᱟ, ᱟᱫᱚᱢ ᱡᱟᱭᱜᱟ ᱨᱮᱫᱚ ᱧᱩᱛᱩᱢᱚᱜᱼᱟ ᱥᱤᱥᱩ ᱱᱤᱠᱮᱛᱚᱱ᱾ ᱚᱦᱚᱢ ᱡᱟᱹᱛᱤᱭᱚ ᱵᱤᱫᱽᱫᱟᱞᱚᱭ ᱯᱚᱨᱤᱥᱚᱫᱽ ᱟᱱᱰᱟᱨ ᱨᱮ ᱯᱟᱴᱷᱭᱚᱠᱨᱚᱢ ᱞᱮ ᱪᱟᱞᱟᱣᱟ ᱠᱞᱟᱥ 8 ᱫᱷᱟᱹᱵᱤᱡ᱾ ᱠᱞᱟᱥ 9 ᱨᱮᱫᱚ ᱜᱚᱵᱷᱢᱮᱱᱴ, 9 ᱟᱨ 10 ᱨᱮᱫᱚ ᱜᱚᱵᱷᱢᱮᱱᱴ ᱥᱚᱸᱜᱮ ᱞᱮ ᱡᱚᱲᱟᱣᱟ᱾ ᱛᱚ ᱛᱮᱦᱮᱧ ᱫᱚ ᱟᱞᱮᱭᱟᱜ, ᱛᱮᱦᱮᱧ ᱟᱞᱮᱨᱮᱱ ᱢᱟᱱ ᱢᱟᱱᱚᱛᱟᱱ ᱱᱮᱥᱱᱟᱞ ᱴᱨᱟᱭᱵᱟᱞ ᱣᱮᱞᱯᱷᱮᱭᱟᱨ ᱥᱳᱥᱟᱭᱴᱤ ᱨᱮᱱ ᱯᱷᱟᱣᱩᱱᱰᱟᱨ ᱯᱨᱮᱥᱤᱰᱮᱱᱴ ᱢᱟᱱᱚᱱᱤᱭᱚ ᱢᱟᱱᱚᱛᱟᱱ ᱵᱤᱱᱚᱭ ᱢᱩᱨᱢᱩ ᱥᱮᱴᱮᱨᱮᱱᱟ᱾ ᱟᱨ ᱱᱚᱰᱮ ᱦᱤᱡᱩᱜ ᱨᱮᱭᱟᱜ ᱟᱹᱰᱤ ᱢᱚᱛᱞᱚᱵ, ᱟᱹᱰᱤ ᱠᱩᱠᱢᱩ ᱛᱟᱦᱮᱸ ᱠᱟᱱ ᱛᱟᱭᱟ, ᱡᱮᱢᱚᱱ ᱟᱵᱚ ᱱᱮᱥᱱᱟᱞ ᱴᱨᱟᱭᱵᱟᱞ ᱣᱮᱞᱯᱷᱮᱭᱟᱨ ᱥᱳᱥᱟᱭᱴᱤ ᱠᱷᱚᱱ ᱮᱡᱩᱠᱮᱥᱚᱱ ᱛᱷᱨᱩ ᱛᱮ ᱜᱚᱲᱚ ᱫᱟᱲᱮᱭᱟᱵᱚᱱ᱾ ᱛᱮᱦᱮᱧ ᱫᱚ ᱱᱚᱣᱟ ᱫᱚ ᱨᱮᱢᱤᱰᱤᱭᱟᱞ ᱠᱞᱟᱥ ᱠᱟᱢ ᱯᱷᱨᱤ ᱴᱤᱭᱩᱥᱚᱱ, ᱚᱠᱟᱴᱟᱜ ᱫᱚ ᱞᱟᱹᱭᱟᱫ ᱵᱚᱱᱟᱭ 23 ᱢᱟᱨᱪ ᱠᱷᱚᱱ ᱮᱦᱚᱵᱚᱜᱼᱟ᱾ ᱟᱨ ᱱᱚᱰᱮ ᱫᱚ ᱚᱝᱠᱩᱨ ᱠᱷᱚᱱ ᱠᱞᱟᱥ 2 ᱜᱮ ᱢᱮᱱᱟᱜᱼᱟ, ᱵᱚᱪᱷᱚᱨ ᱵᱚᱪᱷᱚᱨ ᱢᱤᱫᱴᱮᱡ ᱠᱟᱛᱮ ᱠᱞᱟᱥ ᱞᱮ ᱵᱟᱲᱦᱟᱣ ᱤᱫᱤᱭᱮᱫᱟ᱾ ᱚᱠᱟ ᱠᱚ ᱜᱤᱫᱽᱨᱟᱹ ᱨᱮᱢᱤᱰᱤᱭᱟᱞ ᱠᱞᱟᱥ ᱡᱟᱹᱨᱩᱲ ᱠᱚᱣᱟ, ᱩᱱᱠᱩ ᱵᱟᱪᱷᱟᱣ ᱩᱰᱩᱠ ᱠᱟᱛᱮ, ᱟᱨ ᱚᱠᱚᱭ ᱠᱚ ᱜᱤᱫᱽᱨᱟᱹ ᱴᱤᱭᱩᱥᱚᱱ ᱡᱟᱹᱨᱩᱲ ᱠᱚᱣᱟ, ᱡᱮᱢᱚᱱ ᱜᱚᱜᱚ ᱵᱟᱵᱟᱣᱟᱜ ᱠᱷᱚᱨᱪᱟ ᱠᱚᱢᱚᱜ ᱚᱱᱟ ᱤᱭᱟᱹᱛᱮ ᱟᱞᱮᱨᱮᱱ ᱚᱠᱚᱭ ᱠᱚ ᱢᱟᱦᱟᱥᱚᱭ ᱠᱚ ᱢᱮᱱᱟᱜ ᱠᱚ ᱛᱟᱞᱮ, ᱩᱱᱠᱩ ᱦᱚᱛᱮᱛᱮ NTWS ᱮ ᱜᱚᱲᱚᱜᱼᱟ ᱟᱨ ᱩᱱᱠᱩ ᱜᱤᱫᱽᱨᱟᱹ ᱢᱚᱡᱽ ᱢᱟᱦᱟᱥᱚᱭ ᱦᱚᱛᱮᱛᱮ ᱢᱚᱡᱽ ᱮᱡᱩᱠᱮᱥᱚᱱ ᱡᱮᱢᱚᱱ ᱠᱚ ᱧᱟᱢ, ᱟᱨ ᱱᱚᱣᱟ ᱵᱟᱵᱚᱫ ᱛᱮ ᱜᱟᱨᱡᱮᱱ ᱦᱚᱸ ᱡᱮᱢᱚᱱ ᱴᱤᱭᱩᱥᱚᱱ ᱠᱟᱛᱮ ᱯᱚᱭᱥᱟ ᱠᱚᱠᱚ ᱠᱷᱚᱨᱪᱟᱭ ᱛᱟᱵᱚᱱᱟ᱾ ᱵᱮᱥᱤᱠᱟᱞᱤ ᱟᱞᱮᱭᱟᱜ ᱚᱠᱟᱴᱟᱜ ᱯᱟᱴᱷᱚᱠᱨᱚᱢ ᱠᱟᱱ ᱛᱟᱞᱮᱭᱟ, ᱱᱚᱣᱟ ᱫᱚ ᱟᱞᱮᱭᱟᱜ ᱴᱟᱨᱜᱮᱴ ᱠᱟᱱᱟ ᱡᱮᱢᱚᱱ ᱢᱤᱫᱴᱮᱡ ᱨᱮᱸᱜᱮᱡ ᱱᱟᱪᱟᱨ ᱨᱮᱱ ᱦᱚᱲ ᱨᱮᱱ ᱦᱚᱸ, ᱦᱟᱹᱠᱩ ᱜᱚᱡ ᱛᱮ ᱟᱹᱥᱩᱞᱚᱜ ᱠᱟᱱ, ᱠᱷᱟᱹᱞᱤ ᱤᱪᱪᱷᱟ ᱛᱟᱦᱮᱸ ᱞᱮᱱ ᱠᱷᱟᱱ ᱯᱟᱲᱦᱟᱣ ᱫᱟᱲᱮᱭᱟᱜᱼᱟ᱾ ᱪᱮᱫᱟᱜ ᱟᱞᱮᱭᱟᱜ ᱢᱤᱱᱤᱢᱟᱢ ᱯᱷᱤᱥ ᱠᱟᱱᱟ, ᱦᱮᱸ, ᱢᱤᱱᱤᱢᱟᱢ ᱴᱤᱭᱩᱥᱚᱱ, ᱢᱟᱱᱛᱷᱞᱤ ᱯᱷᱤᱥ ᱚᱠᱟᱴᱟᱜ ᱞᱮ ᱦᱟᱛᱟᱣ ᱮᱫᱟ, 220 ᱠᱟᱛᱮ ᱞᱮ ᱦᱟᱛᱟᱣ ᱮᱫᱟ, ᱟᱹᱰᱤ ᱠᱚᱢ ᱛᱮᱦᱮᱧᱟᱜ ᱫᱤᱱ ᱨᱮ ᱫᱚ ᱟᱹᱰᱤ ᱠᱚᱢ ᱠᱟᱱᱟ᱾ ᱟᱨ ᱱᱚᱰᱮ ᱦᱳᱥᱴᱮᱞ ᱨᱮ ᱫᱚ ᱚᱱᱠᱟ ᱫᱚ ᱵᱟᱹᱱᱩᱜ, ᱵᱟᱞᱮ ᱫᱚᱦᱚ ᱟᱠᱟᱫᱼᱟ, ᱠᱤᱱᱛᱩ ᱦᱤᱡᱩᱜ ᱠᱟᱱᱟ ᱠᱚ, ᱟᱭᱢᱟ ᱡᱟᱭᱜᱟ ᱜᱮᱞᱮ ᱠᱟᱵᱷᱟᱨ ᱠᱟᱫᱟ᱾ ᱱᱤᱭᱟᱹ ᱵᱚᱪᱷᱚᱨ ᱫᱚ 100 ᱞᱮ ᱯᱟᱨᱚᱢ ᱠᱟᱜᱼᱟ, ᱱᱤᱭᱩ ᱮᱰᱢᱤᱥᱚᱱ ᱜᱟᱯᱟ ᱢᱮᱭᱟᱝ ᱞᱮ ᱢᱩᱪᱟᱹᱫᱟ᱾ ᱡᱚᱛᱚ ᱠᱷᱚᱡ ᱞᱟᱦᱟ ᱡᱚᱛᱚ ᱠᱚᱜᱮ ᱡᱚᱦᱟᱨ᱾ ᱟᱥᱟᱢ ᱨᱮᱱ ᱛᱤᱱᱟᱹᱜ ᱟᱵᱚ ᱟᱹᱫᱤᱵᱟᱹᱥᱤ ᱥᱚᱢᱯᱨᱚᱫᱟᱭ ᱢᱮᱱᱟᱜ ᱵᱚᱱᱟ, ᱡᱚᱛᱚ ᱠᱚᱜᱮ ᱡᱚᱦᱟᱨ᱾ ᱥᱟᱶ ᱥᱟᱶᱛᱮ ᱛᱤᱦᱤᱧ ᱱᱚᱰᱮ ᱦᱤᱡᱩᱜ ᱨᱮᱭᱟᱜ ᱠᱟᱨᱚᱱ ᱠᱟᱱᱟ ᱡᱮ ᱵᱟᱞᱟᱜᱟᱸᱣ ᱟᱞᱤᱱᱚᱜᱚᱨ ᱨᱮ ᱡᱮ ᱡᱟᱛᱤᱭᱚ ᱵᱤᱫᱽᱫᱟᱞᱚᱭ ᱢᱮᱱᱟᱜᱼᱟ, ᱚᱸᱰᱮ ᱞᱮ ᱦᱮᱡ ᱟᱠᱟᱱᱟ᱾ ᱠᱟᱨᱚᱱ ᱦᱩᱭᱱᱟ, ᱱᱚᱰᱮ ᱨᱮᱱ ᱡᱮ ᱟᱵᱚ ᱥᱟᱱᱛᱟᱲ ᱥᱚᱢᱟᱡᱽ ᱨᱮᱱ ᱡᱮ ᱢᱟᱱᱮ ᱦᱚᱲ ᱢᱮᱱᱟᱜ ᱵᱚᱱᱟ, ᱜᱤᱫᱽᱨᱟᱹ ᱠᱚ ᱢᱮᱱᱟᱜ ᱠᱚᱣᱟ, ᱩᱱᱠᱩ ᱞᱟᱹᱜᱤᱫ ᱛᱷᱚᱲᱟ ᱜᱟᱱ ᱴᱤᱭᱩᱥᱚᱱ ᱥᱮᱱᱴᱟᱨ ᱞᱮ ᱠᱷᱩᱞᱟᱹᱣ ᱞᱟᱹᱜᱤᱫ ᱞᱮ ᱦᱮᱡ ᱟᱠᱟᱱᱟ ᱛᱮᱦᱮᱧ᱾ ᱟᱫᱚ ᱦᱤᱡᱩᱜ 23 ᱛᱟᱹᱨᱤᱠᱷ ᱠᱷᱚᱡ ᱱᱤᱭᱟᱹ ᱴᱤᱭᱩᱥᱚᱱ ᱥᱮᱱᱴᱟᱨ ᱠᱷᱩᱞᱟᱹᱜᱼᱟ᱾ ᱟᱨ ᱱᱚᱰᱮ ᱜᱮ ᱜᱤᱫᱽᱨᱟᱹ ᱠᱚ ᱛᱤᱱᱟᱹᱜ ᱢᱮᱱᱟᱜ ᱠᱚᱣᱟ ᱱᱚᱰᱮ, ᱢᱟᱱᱮ ᱠᱩᱲᱤ ᱠᱷᱚᱡ ᱠᱚᱲᱟ ᱜᱤᱫᱽᱨᱟᱹ ᱦᱚᱸ ᱡᱚᱛᱚ ᱠᱚᱜᱮ ᱱᱚᱰᱮ ᱯᱷᱨᱤ ᱴᱤᱭᱩᱥᱚᱱ ᱠᱚ ᱯᱟᱲᱦᱟᱣ ᱫᱟᱲᱮᱭᱟᱜᱼᱟ᱾ ᱱᱚᱰᱮ ᱫᱚ ᱚᱝᱠᱚᱨ ᱴᱩ ᱠᱞᱟᱥ 2 ᱫᱚ ᱟᱞᱮ National Tribal Welfare Society All India National Committee through ᱠᱷᱚᱡ ᱞᱮ ᱯᱟᱲᱦᱟᱣ ᱠᱚᱣᱟ᱾ ᱤᱧ ᱱᱤᱭᱟᱹᱜᱮ ᱡᱚᱛᱚ ᱦᱚᱲ ᱥᱟᱢᱟᱝ ᱨᱮᱧ ᱢᱮᱱᱫᱟ ᱠᱤ ᱯᱩᱨᱟᱹ ᱟᱥᱟᱢ ᱨᱮ ᱟᱵᱚ ᱡᱟᱦᱟᱸ ᱡᱟᱦᱟᱸ ᱞᱟᱪᱟᱨ ᱯᱚᱨᱤᱵᱟᱨ ᱭᱟ ᱞᱟᱪᱟᱨ ᱟᱹᱛᱩ ᱢᱮᱱᱟᱜᱼᱟ, ᱚᱱᱟ ᱦᱟᱨ ᱟᱹᱛᱩ ᱨᱮ ᱟᱞᱮ ᱴᱤᱭᱩᱥᱚᱱ ᱥᱮᱱᱴᱟᱨ ᱠᱷᱩᱞᱟᱹᱣ ᱞᱮ ᱠᱷᱚᱡᱚᱜ ᱠᱟᱱᱟ᱾ ᱦᱤᱡᱩᱜ ᱢᱟᱨᱪ ᱠᱷᱚᱡ ᱟᱞᱮ ᱱᱚᱰᱮ ᱠᱚᱢᱤᱴᱤ ᱞᱮ ᱵᱮᱱᱟᱣᱟ, ᱡᱮ ᱱᱮᱥᱱᱟᱞ ᱴᱨᱟᱭᱵᱟᱞ ᱣᱮᱞᱯᱷᱮᱭᱟᱨ ᱥᱳᱥᱟᱭᱴᱤ ᱨᱮᱱ ᱢᱤᱫᱴᱮᱱ ᱠᱚᱢᱤᱴᱤ ᱞᱮ ᱵᱮᱱᱟᱣᱟ, ᱡᱮ ᱥᱴᱮᱴ ᱠᱚᱢᱤᱴᱤ, ᱯᱩᱨᱟᱹ ᱟᱥᱟᱢ ᱥᱴᱮᱴ ᱠᱚᱢᱤᱴᱤ ᱞᱮ ᱵᱮᱱᱟᱣ ᱞᱮ ᱠᱷᱚᱡᱚᱜ ᱠᱟᱱᱟ, ᱛᱟᱠᱤ ᱦᱟᱨ ᱮᱨᱤᱭᱟ ᱨᱮ ᱡᱟᱦᱟᱸ ᱡᱟᱦᱟᱸ ᱡᱮ ᱟᱵᱚ ᱟᱹᱫᱤᱵᱟᱹᱥᱤ ᱥᱟᱱᱛᱟᱲ ᱢᱮᱱᱟᱜ ᱠᱚᱣᱟ, ᱩᱱᱠᱩ ᱯᱟᱲᱦᱟᱣ ᱦᱚᱪᱚ ᱞᱟᱹᱜᱤᱫ᱾ ᱟᱨ ᱠᱚᱢᱤᱴᱤ ᱵᱟᱝ ᱵᱮᱱᱟᱣ ᱞᱮᱠᱷᱟᱱ, ᱢᱤᱫ ᱦᱚᱲ ᱪᱮᱛᱟᱱ ᱨᱮ ᱵᱷᱟᱨ ᱮᱢ ᱞᱮᱠᱷᱟᱱ ᱫᱚ ᱯᱩᱨᱟᱹ ᱵᱟᱠᱚ ᱢᱮᱱᱴᱮᱱᱮᱱᱥ ᱫᱟᱲᱮᱭᱟᱜᱼᱟ᱾ ᱚᱱᱟ ᱛᱮᱜᱮ ᱟᱞᱮ ᱞᱮ ᱠᱷᱚᱡᱚᱜ ᱠᱟᱱᱟ ᱡᱮ ᱟᱹᱰᱤ ᱡᱚᱞᱫᱤ ᱜᱮ ᱟᱞᱮ ᱯᱩᱨᱟᱹ ᱟᱥᱟᱢ ᱨᱟᱡᱽᱡᱚ ᱨᱮᱱ, ᱟᱞᱮ ᱱᱮᱥᱱᱟᱞ ᱴᱨᱟᱭᱵᱟᱞ ᱣᱮᱞᱯᱷᱮᱭᱟᱨ ᱥᱳᱥᱟᱭᱴᱤ ᱨᱮᱱ ᱨᱟᱡᱽᱡᱚ ᱠᱚᱢᱤᱴᱤ ᱞᱮ ᱵᱮᱱᱟᱣᱟ᱾ ᱚᱱᱟ ᱛᱟᱭᱱᱚᱢ ᱦᱟᱨ ᱮᱨᱤᱭᱟ ᱞᱮ ᱛᱤᱭᱟᱹᱜᱚᱜᱼᱟ ᱡᱮ ᱚᱠᱟ ᱚᱠᱟᱨᱮ ᱟᱵᱚ ᱥᱟᱱᱛᱟᱲ ᱥᱚᱢᱟᱡᱽ ᱯᱩᱨᱟᱹ ᱞᱟᱪᱟᱨ ᱜᱮᱭᱟᱵᱚᱱ, ᱚᱸᱰᱮ ᱚᱸᱰᱮ ᱴᱤᱭᱩᱥᱚᱱ ᱥᱮᱱᱴᱟᱨ ᱠᱷᱩᱞᱟᱹᱣ ᱞᱟᱹᱜᱤᱫ᱾ We shall be alright. We shall be alright. We shall be alright someday. Oh, deep in my heart, I do believe we shall overcome someday. ᱦᱟᱛ ᱛᱩᱞᱚ᱾